ᱡᱚᱦᱟᱨ ᱜᱮ, ᱟᱹᱞᱤᱧ ᱜᱮ ᱥᱮᱠᱷᱚᱨ ᱢᱟᱦᱞᱤ, ᱵᱤᱥᱩᱭ ᱵᱞᱚᱠ, ᱱᱚᱣᱟᱜᱟ ᱯᱚᱧᱪᱟᱭᱮᱛ ᱠᱷᱚᱱ ᱟᱨ ᱥᱟᱨᱚᱥᱠᱚᱬᱟ ᱱᱤᱨᱵᱟᱪᱚᱱ ᱢᱚᱱᱰᱚᱞᱤ ᱠᱷᱚᱱ ᱟᱥᱟ ᱵᱷᱚᱨᱥᱟ ᱯᱟᱨᱴᱤ ᱢᱮᱱᱫᱚ ᱥᱟᱫᱷᱤᱱ ᱵᱷᱟᱵᱽ ᱨᱮᱞᱤᱧ ᱛᱤᱸᱜᱩᱱ ᱠᱟᱱᱟ᱾ ᱛᱮᱦᱮᱧ ᱱᱚᱢᱤᱱᱮᱥᱚᱱ ᱫᱟᱠᱷᱚᱞ ᱞᱮ ᱦᱮᱡ ᱟᱠᱟᱱᱟ ᱟᱨ ᱵᱤᱥᱩᱭ ᱵᱤᱡᱮᱛᱟᱲᱟ ᱥᱟᱨᱚᱥᱠᱚᱬᱟ ᱠᱷᱚᱱ ᱟᱭᱢᱟ ᱦᱮᱡ ᱥᱮᱴᱮᱨ ᱟᱠᱟᱱᱟ ᱠᱚ ᱟᱵᱚ ᱥᱚᱦᱚᱡᱳᱜᱤ ᱠᱚᱨᱢᱚᱠᱚᱨᱛᱟ ᱠᱚ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱼᱟ, ᱛᱮᱦᱮᱧ ᱡᱟᱦᱟᱸ ᱯᱩᱭᱞᱩ ᱱᱚᱢᱵᱚᱨ ᱨᱮ ᱟᱹᱞᱤᱧᱟᱜ ᱟᱥᱟ ᱵᱷᱚᱨᱥᱟ ᱨᱮᱱᱟᱝ ᱱᱚᱢᱤᱱᱮᱥᱚᱱ ᱞᱤᱧ ᱫᱟᱠᱷᱚᱞ ᱠᱮᱫᱼᱟ᱾ ᱟᱨ ᱱᱤᱥᱪᱤᱛ ᱨᱩᱯ ᱨᱮᱞᱤᱧ ᱟᱥᱟᱭᱟ ᱡᱮ ᱟᱥᱟ ᱵᱷᱚᱨᱥᱟ ᱟᱹᱞᱤᱧ ᱪᱮᱛᱟᱱ ᱨᱮ ᱦᱚᱲ ᱠᱚ ᱯᱟᱹᱛᱭᱟᱹᱣ ᱠᱚ ᱫᱚᱦᱚ ᱟᱠᱟᱫᱼᱟ, ᱚᱱᱟ ᱱᱤᱥᱪᱤᱛ ᱨᱩᱯ ᱨᱮ ᱚᱱᱟ ᱥᱚᱯᱷᱚᱞᱚᱜᱼᱟ ᱢᱮᱱᱛᱮ ᱟᱹᱞᱤᱧᱟᱜ ᱩᱨᱤᱡ ᱯᱟᱹᱛᱭᱟᱹᱣ ᱢᱮᱱᱟᱜᱼᱟ᱾ ᱟᱨ ᱛᱮᱦᱮᱧ ᱡᱩᱫᱤ ᱚᱥᱩᱵᱤᱫᱷᱟ ᱤᱫᱤ ᱠᱟᱛᱮ ᱵᱚᱱ ᱨᱚᱲᱟ, ᱟᱭᱢᱟ ᱟᱹᱰᱤᱜᱟᱱ ᱚᱥᱩᱵᱤᱫᱷᱟ ᱢᱮᱱᱟᱜ ᱟᱠᱟᱫᱼᱟ, ᱡᱟᱦᱟᱸ ᱵᱷᱟᱨᱚᱛ ᱥᱚᱨᱠᱟᱨ, ᱳᱰᱤᱥᱟ ᱥᱚᱨᱠᱟᱨ ᱡᱟᱦᱟᱸ ᱞᱮᱠᱟ ᱠᱤᱱ ᱡᱚᱛᱚᱣᱟᱜ ᱠᱤᱱ ᱠᱚᱨᱟᱣ ᱫᱟᱲᱮᱭᱟᱜᱼᱟ, ᱠᱤᱱᱛᱩ ᱚᱱᱟ ᱡᱤᱱᱤᱥ ᱵᱟᱝ ᱦᱩᱭᱩᱜ ᱠᱟᱱᱟ᱾ ᱪᱮᱫᱟᱜ? ᱪᱮᱫ ᱠᱟᱨᱚᱱ ᱚᱱᱠᱟ ᱢᱮᱱᱟᱜᱼᱟ ᱵᱟᱝ ᱦᱩᱭᱩᱜ ᱠᱟᱱᱟ? ᱛᱚ ᱫᱟᱨᱟᱭ ᱠᱟᱱ ᱥᱚᱢᱚᱭ ᱨᱮ ᱱᱤᱥᱪᱤᱛ ᱨᱩᱯ ᱨᱮ ᱚᱱᱟ ᱟᱵᱚ ᱵᱚᱱ ᱧᱮᱞ ᱫᱟᱲᱮᱭᱟᱜᱼᱟ᱾ ᱡᱟᱦᱟᱸ ᱡᱟᱦᱟᱸ ᱡᱤᱱᱤᱥ ᱠᱚ ᱟᱵᱚ ᱵᱚᱱ ᱵᱷᱟᱹᱵᱤᱭᱮᱫᱼᱟ ᱡᱮ ᱯᱚᱨᱤᱵᱚᱨᱛᱚᱱ ᱱᱤᱦᱟᱹᱛ ᱦᱩᱭᱩᱜ ᱫᱚᱨᱠᱟᱨ, ᱚᱱᱟ ᱯᱚᱨᱤᱵᱚᱨᱛᱚᱱ ᱦᱩᱭᱩᱜ ᱫᱚᱨᱠᱟᱨ᱾ ᱟᱠᱚ ᱡᱩᱫᱤ ᱠᱚ ᱪᱟᱦᱟᱣ ᱞᱮᱠᱷᱟᱱ ᱱᱤᱥᱪᱤᱛ ᱯᱚᱨᱤᱵᱚᱨᱛᱚᱱ ᱦᱩᱭᱩᱜᱼᱟ᱾ ᱛᱮᱦᱮᱧ ᱡᱩᱵᱚ ᱱᱮᱛᱨᱤᱛᱵ ᱯᱚᱛᱷᱚᱵᱷᱨᱚᱥᱴᱚ ᱡᱚᱝ ᱠᱟᱱᱟ ᱠᱚ, ᱵᱤᱥᱟᱠᱛᱚ ᱯᱚᱨᱤᱵᱮᱥ ᱨᱮᱠᱚ ᱪᱟᱞᱟᱜ ᱠᱟᱱᱟ᱾ ᱩᱱᱠᱩ ᱦᱚᱲ ᱴᱷᱤᱠ ᱦᱚᱨ ᱰᱟᱦᱟᱨ ᱟᱹᱭᱩᱨ ᱵᱟᱠᱷᱨᱟ ᱛᱮᱫᱚ ᱚᱠᱚᱭ ᱦᱚᱸ ᱵᱟᱹᱱᱩᱜ ᱠᱚᱣᱟ, ᱱᱟ ᱛᱚ ᱮᱢᱮᱞᱮ ᱢᱮᱱᱟᱭᱟ, ᱱᱟ ᱛᱚ ᱮᱢᱯᱤ ᱢᱮᱱᱟᱜ ᱠᱚᱣᱟ᱾ ᱛᱚ ᱪᱮᱫ ᱞᱮᱠᱟᱨᱮ ᱩᱱᱠᱩ ᱥᱟᱹᱦᱤ ᱢᱟᱭᱱᱟ ᱨᱮ ᱥᱟᱹᱦᱤ ᱦᱚᱨ ᱰᱟᱦᱟᱨ ᱛᱮᱠᱚ ᱦᱤᱡᱩᱜᱼᱟ ᱮᱵᱚᱝ ᱥᱚᱢᱟᱡᱽ ᱨᱮᱱᱟᱜ ᱢᱤᱫᱴᱤᱡ ᱩᱱᱱᱚᱛᱤᱠᱚᱨ ᱠᱟᱹᱢᱤ ᱨᱮᱠᱚ ᱥᱮᱞᱮᱫᱚᱜᱼᱟ, ᱤᱱᱟᱹᱜᱮ ᱟᱹᱞᱤᱧ ᱡᱚᱱᱚᱥᱟᱫᱷᱟᱨᱚᱱ ᱴᱷᱮᱱ ᱞᱤᱧ ᱟᱹᱯᱤᱞᱮᱜᱼᱟ᱾ ᱟᱨ ᱟᱵᱚ ᱡᱟᱦᱟᱸ ᱛᱤᱱᱟᱹᱜ ᱜᱮ ᱥᱚᱦᱚᱡᱳᱜᱤ ᱢᱮᱱᱟᱜ ᱠᱚᱣᱟ ᱣᱟᱨᱠᱟᱨ, ᱩᱱᱠᱩ ᱴᱷᱮᱱ ᱦᱚᱸᱞᱤᱧ ᱠᱚᱨᱟᱣᱟ᱾ ᱟᱨ ᱟᱹᱰᱤ ᱜᱮ ᱮᱯᱨᱤᱥᱤᱭᱮᱴ ᱞᱤᱧ ᱵᱩᱡᱷᱟᱹᱣᱮᱫᱼᱟ, ᱟᱹᱰᱤ ᱜᱮ ᱢᱟᱱᱮ ᱰᱮᱰᱤᱠᱮᱥᱚᱱᱞᱤ ᱟᱹᱞᱤᱧ ᱣᱟᱨᱠᱟᱨ ᱠᱚᱠᱚ ᱠᱟᱹᱢᱤ ᱠᱟᱱᱟ, ᱯᱨᱚᱛᱤᱴᱤ ᱟᱹᱛᱩ ᱨᱮ ᱮᱱᱞᱮᱠᱟ ᱥᱮᱴᱮᱨ ᱫᱟᱲᱮᱭᱟᱜ ᱠᱟᱱᱟ ᱠᱚ᱾ ᱟᱨ ᱵᱤᱵᱷᱤᱱᱱᱚ ᱯᱨᱚᱠᱟᱨ ᱚᱥᱩᱵᱤᱫᱷᱟ ᱠᱚ ᱪᱤᱱᱦᱟᱹᱣ ᱯᱩᱨᱚᱱᱮᱜᱼᱟ ᱮᱵᱚᱝ ᱪᱮᱫ ᱞᱮᱠᱟᱨᱮ ᱚᱱᱟ ᱥᱟᱦᱟᱭᱟᱵᱚᱱ, ᱚᱱᱟ ᱠᱷᱟᱹᱛᱤᱨ ᱠᱩᱨᱩᱢᱩᱴᱩ ᱪᱷᱩᱴᱟᱹᱣ ᱟᱠᱟᱱᱟ ᱟᱥᱟ ᱵᱷᱚᱨᱥᱟ ᱯᱟᱨᱴᱤ᱾ ᱟᱨ ᱟᱹᱞᱤᱧᱟᱜ ᱩᱨᱤᱡ ᱯᱟᱹᱛᱭᱟᱹᱣ ᱢᱮᱱᱟᱜᱼᱟ, ᱡᱟᱦᱟᱸ ᱩᱫᱽᱫᱮᱥ ᱤᱫᱤ ᱠᱟᱛᱮ ᱛᱮᱦᱮᱧ ᱟᱥᱟ ᱵᱷᱚᱨᱥᱟ ᱯᱟᱨᱴᱤ ᱦᱮᱡ ᱟᱠᱟᱱᱟᱭ, ᱥᱟᱫᱷᱤᱱ ᱵᱷᱟᱵᱽ ᱨᱮ ᱞᱟᱹᱲᱦᱟᱹᱭ ᱠᱟᱱᱟᱭ, ᱚᱱᱟ ᱱᱤᱥᱪᱤᱛ ᱨᱩᱯ ᱨᱮ ᱯᱷᱚᱞᱚᱯᱨᱚᱫᱚ ᱦᱩᱭᱩᱜᱼᱟ ᱢᱮᱱᱛᱮ ᱟᱹᱞᱤᱧᱟᱜ ᱯᱩᱨᱟᱹᱯᱩᱨᱤ ᱜᱮ ᱩᱨᱤᱡ ᱯᱟᱹᱛᱭᱟᱹᱣ ᱴᱷᱮᱱ ᱜᱮ ᱡᱮ ᱦᱟᱱᱟ ᱱᱟᱣᱟ ᱛᱮ ᱟᱞᱚᱵᱚᱱ ᱞᱚᱵᱷᱟᱜ ᱢᱟ᱾ ᱟᱨ ᱥᱟᱹᱨᱤ ᱜᱮ ᱡᱩᱫᱤ ᱯᱚᱨᱤᱵᱚᱨᱛᱚᱱ ᱟᱹᱜᱩ ᱥᱟᱱᱟᱭᱮᱫ ᱵᱚᱱᱟ, ᱛᱟᱦᱚᱞᱮ ᱱᱤᱥᱪᱤᱛ ᱨᱩᱯ ᱨᱮ ᱟᱵᱚ ᱟᱥᱟ ᱵᱷᱚᱨᱥᱟ ᱯᱟᱨᱴᱤ ᱥᱟᱯᱳᱨᱴ ᱯᱮ᱾ ᱟᱨ ᱡᱟᱹᱥᱛᱤ ᱠᱷᱚᱱ ᱡᱟᱹᱥᱛᱤ ᱥᱚᱝᱠᱷᱟ ᱨᱮ ᱢᱮᱱ ᱞᱮᱠᱷᱟᱱ ᱫᱟᱲᱮ ᱵᱚᱱ ᱮᱢᱟᱭ ᱢᱟ᱾ ᱟᱨ ᱡᱟᱦᱟᱸ ᱫᱟᱲᱮ ᱪᱮ ᱮᱴᱟᱜ ᱨᱮᱵᱚᱱ ᱠᱷᱚᱨᱪᱚ ᱜᱤᱰᱤᱭᱮᱫᱼᱟ, ᱚᱱᱟ ᱫᱟᱲᱮ ᱟᱵᱚᱣᱟᱜ ᱥᱟᱶᱛᱟ ᱞᱟᱹᱜᱤᱫ, ᱟᱵᱚᱣᱟᱜ ᱡᱟᱹᱛᱤ ᱞᱟᱹᱜᱤᱫ, ᱟᱵᱚᱣᱟᱜ ᱫᱷᱚᱨᱚᱢ ᱵᱟᱠᱷᱨᱟ ᱛᱮ ᱡᱩᱫᱤ ᱵᱚᱱ ᱪᱷᱩᱴᱟᱹᱜᱼᱟ, ᱱᱤᱥᱪᱤᱛ ᱨᱩᱯ ᱨᱮ ᱱᱚᱣᱟ ᱡᱩᱢᱤᱫ ᱟᱹᱰᱤ ᱢᱟᱨᱟᱝ ᱯᱚᱨᱤᱵᱚᱨᱛᱚᱱ ᱟᱹᱜᱩ ᱫᱟᱲᱮᱭᱟᱜᱼᱟ ᱢᱮᱱᱛᱮ ᱟᱹᱞᱤᱧᱟᱜ ᱟᱥᱟ ᱢᱮᱱᱟᱜᱼᱟ᱾ ᱟᱨ ᱱᱤᱱᱟᱹᱜ ᱨᱚᱲ ᱠᱟᱛᱮ ᱜᱮᱞᱤᱧ ᱢᱩᱪᱟᱹᱫᱮᱜᱼᱟ᱾